ᱡᱚᱛᱚ ᱠᱮ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧ ᱟᱞᱮ ᱵᱟᱵᱟ ᱦᱟᱹᱠᱩ ᱠᱚᱴᱟ ᱪᱟᱞᱟᱜ ᱠᱟᱱᱟ᱾ ᱱᱤᱛᱚᱝ ᱥᱮᱛᱟᱜ ᱨᱮᱱᱟᱜ ᱡᱮ ᱱᱚᱣᱟ 5:30 ᱜᱟᱱ ᱵᱟᱡᱟᱜ ᱠᱟᱱᱟ ᱱᱟᱠᱤ, ᱱᱚᱛᱮ ᱱᱟᱦᱟᱜ ᱡᱚᱞᱫᱤ ᱵᱮᱨᱮᱫ ᱜᱮᱭᱟ ᱠᱚ ᱵᱟᱝ ᱠᱷᱮᱛᱤ ᱠᱟᱨᱚᱱ ᱛᱮ᱾ ᱛᱚ ᱟᱞᱮ ᱵᱮᱴᱟ ᱢᱟᱢᱟ ᱵᱟᱵᱟ ᱛᱮ ᱞᱚᱜᱮ ᱦᱟᱹᱠᱩ ᱠᱚᱴᱟ ᱦᱮᱡ ᱠᱟᱱᱟᱭ, ᱱᱚᱛᱮ ᱱᱟᱵᱤ ᱦᱚᱸ ᱦᱮᱡ ᱠᱟᱱᱟᱭ, ᱧᱮᱞ ᱫᱟᱯᱮ ᱥᱮ᱾ ᱟᱨ ᱤᱧ ᱢᱮᱛᱟ ᱠᱟᱹᱱᱟᱹᱧ ᱤᱧ ᱦᱚᱸ ᱪᱟᱞᱟᱜ ᱤᱧ, ᱟᱨ ᱱᱚᱛᱮ ᱜᱚᱴᱟᱭ ᱩᱫᱩᱜ ᱟᱯᱮ ᱠᱟᱹᱱᱟᱹᱧ, ᱧᱮᱞ ᱯᱮ ᱥᱮ ᱱᱚᱛᱮ ᱯᱟᱛᱷᱟᱨ᱾ ᱱᱚᱣᱟ ᱠᱚᱨᱮ ᱡᱮ ᱞᱟᱦᱟᱛᱮ ᱪᱮᱫ ᱫᱟᱨᱮ, ᱟᱡᱟᱨ ᱫᱟᱨᱮ ᱛᱟᱦᱮᱸ ᱞᱮᱱᱟ, ᱠᱟᱴᱷᱮ ᱩᱞ ᱫᱟᱨᱮ ᱛᱟᱦᱮᱸ ᱞᱮᱱᱟ, ᱡᱚᱛᱚ ᱦᱚᱲ ᱜᱮ ᱠᱩᱞᱤ ᱵᱟᱲᱟ ᱠᱚᱜᱮᱧ, ᱪᱤᱠᱟ ᱱᱚᱣᱟ ᱴᱷᱮᱱ ᱨᱮᱱᱟᱜ ᱫᱟᱨᱮ ᱠᱚ ᱢᱟᱜ ᱠᱮᱫᱟ, ᱪᱤᱠᱟ ᱚᱱᱠᱟ ᱢᱮᱱᱛᱮ ᱢᱮᱛᱟ ᱠᱚᱜᱮᱧ, ᱫᱟᱨᱮ ᱠᱚᱜᱮ ᱵᱟᱹᱱᱩᱜᱼᱟ ᱱᱤᱛᱚᱝ, ᱩᱢᱩᱞᱚᱜ ᱞᱟᱹᱜᱤᱫ ᱫᱤᱜᱫᱟᱨ ᱵᱟᱝ ᱦᱩᱭᱩᱜ ᱜᱮᱭᱟ, ᱢᱮᱛᱟ ᱠᱚᱜᱮᱧ ᱯᱟᱛᱷᱟᱨ ᱛᱟᱞᱟ ᱨᱮᱱᱟᱜ ᱫᱟᱨᱮ ᱠᱚ ᱵᱟᱝ ᱢᱟᱜ ᱞᱟᱹᱜᱤᱫ, ᱚᱱᱠᱟ ᱢᱮᱛᱟ ᱠᱚ ᱠᱟᱹᱱᱟᱹᱧ᱾ ᱟᱨᱚ ᱵᱟᱲᱟᱭ ᱫᱟᱯᱮ ᱥᱮ ᱥᱚᱵ ᱫᱤᱥᱟ ᱛᱟᱦᱮᱱ ᱜᱮᱭᱟ ᱵᱟᱝ, ᱤᱱᱟᱹᱜ ᱫᱤᱱ ᱱᱚᱣᱟ ᱠᱚᱨᱮ ᱛᱟᱦᱮᱸ ᱦᱩᱭᱱᱟ, ᱦᱩᱲᱩ ᱠᱚ ᱨᱚᱦᱚᱭ, ᱩᱞ ᱠᱚ ᱡᱚᱢ ᱪᱟᱞᱟᱜ ᱜᱮᱭᱟᱞᱮ, ᱚᱱᱟ ᱯᱟᱛᱷᱟᱨ ᱠᱚᱨᱮ ᱚᱠᱟ ᱴᱷᱮᱡ ᱪᱮᱫ ᱫᱟᱨᱮ ᱛᱟᱦᱮᱸ ᱞᱮᱱᱟ, ᱚᱠᱚᱭᱟᱜ ᱦᱤᱨᱤ ᱨᱮ ᱪᱮᱫ ᱫᱟᱨᱮ ᱛᱟᱦᱮᱸ ᱞᱮᱱᱟ, ᱢᱟᱱᱮ ᱥᱚᱵ ᱫᱤᱥᱟ ᱛᱟᱦᱮᱱ ᱜᱮᱭᱟ᱾ ᱟᱨ ᱟᱞᱮ ᱵᱟᱵᱟ ᱱᱚᱜᱼᱚᱭ ᱧᱮᱞ ᱫᱟᱯᱮ ᱥᱮ ᱦᱟᱹᱠᱩ ᱠᱚᱴᱮᱡ ᱠᱚ ᱱᱤᱛᱚᱝ, ᱤᱱᱟᱹᱜ ᱫᱚ ᱵᱟᱠᱚ ᱡᱷᱟᱹᱞᱤ ᱠᱟᱱᱟ, ᱵᱟᱨᱭᱟ ᱜᱟᱱ ᱜᱮ ᱡᱷᱟᱹᱞᱤ ᱠᱟᱱᱟ ᱠᱚ, ᱯᱮᱭᱟ ᱜᱟᱱ ᱪᱟᱯᱟ ᱟᱰᱟᱣ ᱠᱟᱫᱟᱭ ᱠᱤ᱾ ᱱᱚᱜᱼᱚᱭ ᱱᱚᱰᱮ ᱢᱤᱫᱴᱷᱮᱡ ᱱᱤᱛᱚᱝ ᱠᱚᱴᱟᱭᱮᱫ ᱠᱚᱣᱟᱭ, ᱟᱨᱚ ᱦᱟᱱᱛᱮ ᱞᱟᱦᱟ ᱥᱮᱫ ᱟᱨᱚ ᱦᱮᱱᱟᱜᱼᱟ ᱪᱟᱯᱟ, ᱚᱸᱰᱮ ᱜᱮ ᱠᱚᱴᱟ ᱞᱟᱹᱜᱤᱫ ᱪᱟᱞᱟᱜ ᱟᱭ᱾ ᱱᱚᱜᱼᱚᱭ ᱱᱚᱰᱮ ᱧᱮᱞ ᱯᱮ ᱥᱮ, ᱩᱱᱠᱩ ᱠᱮᱭᱴᱟ ᱜᱟᱱ ᱜᱮ ᱦᱟᱹᱠᱩ ᱡᱷᱟᱹᱞᱤ ᱠᱟᱱᱟ ᱠᱚ, ᱤᱱᱟᱹᱜ ᱵᱟᱠᱚ ᱡᱷᱟᱹᱞᱤ ᱠᱟᱱᱟ᱾ ᱟᱨ ᱱᱚᱜᱼᱚᱭ ᱱᱚᱰᱮ ᱱᱤᱛᱚᱝ ᱢᱤᱫᱴᱮᱡ ᱪᱮᱯᱟ ᱠᱚᱴᱟᱭ ᱫᱟᱭ, ᱱᱚᱰᱮ ᱛᱤᱱᱟᱹᱜ ᱜᱟᱱ ᱠᱚ ᱡᱷᱟᱹᱞᱤ ᱠᱟᱱᱟ ᱠᱤ ᱡᱟᱹᱱᱤ, ᱱᱚᱜᱼᱚᱭ ᱵᱟᱨᱭᱟ ᱜᱟᱱ ᱠᱚ ᱡᱷᱟᱹᱞᱤ ᱠᱟᱱᱟ, ᱯᱩᱴᱷᱤ ᱠᱚ ᱠᱟᱣᱟᱭ ᱠᱚ᱾